ᱯᱟᱹᱨᱣᱟᱹ ᱧᱩ ᱠᱟᱛᱮᱫ ᱢᱟᱥᱴᱚᱨ ᱥᱠᱩᱞ ᱠᱚ ᱦᱤᱡᱩᱜ ᱠᱟᱱᱟ, ᱡᱟᱦᱟᱸ ᱤᱫᱤ ᱠᱟᱛᱮᱫ ᱜᱤᱫᱽᱨᱟᱹ ᱰᱟᱦᱟᱨ ᱠᱚ ᱮᱥᱮᱫ ᱞᱮᱜᱼᱟ ᱟᱨ ᱥᱛᱷᱟᱱᱤᱭᱚ ᱯᱩᱞᱤᱥ ᱯᱟᱹᱨᱣᱟᱹ ᱴᱮᱥᱴᱤᱝ ᱢᱮᱥᱤᱱ ᱟᱹᱜᱩ ᱠᱟᱛᱮᱫ ᱮ ᱦᱮᱡ ᱞᱮᱱᱟ᱾ ᱯᱩᱱ ᱦᱚᱲ ᱢᱟᱥᱴᱚᱨ ᱢᱟᱛᱟᱞ ᱢᱮᱱᱛᱮ ᱠᱚ ᱚᱰᱚᱠ ᱟᱠᱟᱱᱟ᱾ ᱱᱚᱝᱠᱟᱱ ᱜᱷᱚᱴᱚᱱᱟ ᱧᱮᱞ ᱧᱟᱢ ᱟᱠᱟᱱᱟ, ᱡᱟᱦᱟᱸ ᱫᱚ ᱢᱚᱭᱩᱨᱵᱷᱚᱸᱡᱽ ᱦᱚᱱᱚᱛ ᱨᱮᱱᱟᱝ ᱥᱚᱫᱚᱨ ᱛᱷᱟᱱᱟ ᱚᱱᱛᱚᱨᱜᱚᱛ ᱥᱟᱝᱠᱷᱟᱵᱷᱟᱝᱜᱟ ᱦᱟᱭ ᱥᱠᱩᱞ ᱨᱮ᱾ ᱥᱟᱝᱠᱷᱟᱵᱷᱟᱝᱜᱟ ᱦᱟᱭ ᱥᱠᱩᱞ ᱨᱤᱱ ᱛᱤᱱᱟᱹᱜ ᱜᱟᱱ ᱢᱟᱥᱴᱚᱨ ᱠᱚ ᱫᱤᱱᱟᱹᱢ ᱜᱮ ᱯᱟᱹᱨᱣᱟᱹ ᱧᱩ ᱠᱟᱛᱮ ᱞᱮᱴ ᱨᱮᱠᱚ ᱦᱤᱡᱩᱜᱼᱟ ᱟᱨ ᱯᱟᱲᱦᱟᱣ ᱵᱟᱝ ᱠᱚ ᱯᱟᱲᱦᱟᱣ ᱠᱚᱣᱟ, ᱡᱟᱦᱟᱸ ᱫᱚ ᱜᱩᱞᱤ ᱜᱚᱯᱚ ᱠᱟᱛᱮ ᱥᱚᱢᱚᱭ ᱠᱚ ᱵᱤᱛᱟᱹᱣᱟ᱾ ᱡᱚᱢ ᱧᱩ ᱦᱚᱸ ᱡᱟᱦᱟᱸ ᱫᱚ ᱟᱹᱰᱤ ᱥᱟᱥᱛᱟ ᱡᱚᱢ ᱧᱩᱢ ᱠᱚ ᱮᱢᱟ ᱠᱚ ᱠᱟᱱᱟ᱾ ᱱᱚᱣᱟ ᱠᱟᱛᱷᱟ ᱠᱚ ᱡᱩᱫᱤ ᱜᱤᱫᱽᱨᱟᱹ ᱠᱚ ᱢᱮᱱᱟ, ᱮᱱᱠᱷᱟᱱ ᱫᱚ ᱚᱥᱤᱲᱚ ᱵᱷᱟᱥᱟ ᱛᱮ, ᱡᱟᱦᱟᱸ ᱫᱚ ᱚᱵᱷᱚᱫᱨᱚ ᱵᱷᱟᱥᱟ ᱛᱮ ᱜᱤᱫᱽᱨᱟᱹ ᱠᱚ ᱮᱜᱮᱨ ᱦᱚᱪᱚᱜᱼᱟ᱾ ᱜᱤᱫᱽᱨᱟᱹ ᱱᱚᱣᱟ ᱟᱨᱦᱚᱸ ᱠᱚ ᱢᱮᱱ ᱞᱮᱭᱟ ᱫᱚ, ᱡᱟᱦᱟᱸ ᱥᱚᱨᱠᱟᱨ ᱯᱟᱥᱴᱟ ᱥᱮᱫ ᱠᱷᱚᱱ ᱤᱭᱩᱱᱤᱯᱷᱚᱨᱢ ᱦᱤᱡᱩᱜ ᱠᱟᱱᱟ ᱜᱤᱫᱽᱨᱟᱹ ᱠᱚᱣᱟᱜ, ᱚᱱᱟ ᱤᱭᱩᱱᱤᱯᱷᱚᱨᱢ ᱦᱟᱹᱴᱤᱧ ᱨᱮᱦᱚᱸ ᱢᱟᱥᱴᱚᱨ ᱠᱚᱫᱚ ᱠᱚ ᱜᱷᱚᱴᱟᱞᱟᱭᱮᱜᱼᱟ᱾ ᱢᱮᱱ ᱜᱟᱱᱚᱜᱼᱟ, ᱜᱤᱫᱽᱨᱟᱹ ᱠᱚᱣᱟᱜ ᱡᱚᱢ ᱧᱩ ᱠᱷᱚᱱ ᱦᱚᱸ ᱯᱩᱭᱥᱟᱹ ᱠᱚ ᱦᱚᱲᱚᱯᱮᱜᱼᱟ, ᱥᱟᱶᱛᱮ ᱜᱤᱫᱽᱨᱟᱹ ᱠᱚᱣᱟᱜ ᱡᱟᱦᱟᱸ ᱤᱭᱩᱱᱤᱯᱷᱚᱨᱢ ᱞᱟᱹᱜᱤᱫ ᱯᱚᱭᱥᱟ ᱦᱤᱡᱩᱜ ᱠᱟᱱᱟ, ᱚᱱᱟ ᱦᱚᱸᱠᱚ ᱦᱚᱲᱚᱯᱮᱜᱼᱟ᱾ ᱱᱚᱝᱠᱟ ᱫᱤᱱᱟᱹᱢ ᱜᱮ ᱪᱟᱹᱞᱩᱭᱮᱱ ᱠᱷᱟᱱ ᱜᱤᱫᱽᱨᱟᱹ ᱠᱚ ᱧᱮᱞ ᱧᱮᱞ ᱛᱮ ᱵᱟᱝ ᱠᱚ ᱥᱟᱦᱟᱣ ᱞᱮᱫ ᱠᱷᱟᱹᱛᱤᱨ ᱪᱟᱞᱟᱣᱮᱱ 1 ᱛᱟᱹᱨᱤᱠᱷ ᱦᱤᱞᱳᱜ ᱫᱚ ᱨᱟᱡᱚ ᱨᱟᱥᱛᱟ ᱛᱮ ᱚᱰᱚᱠ ᱠᱟᱛᱮᱫ ᱰᱟᱦᱟᱨ ᱠᱚ ᱮᱥᱮᱫ ᱞᱮᱜᱼᱟ᱾ ᱱᱚᱣᱟ ᱜᱷᱚᱴᱚᱱᱟ ᱵᱟᱲᱟᱭᱮᱱ ᱛᱟᱭᱚᱢ ᱵᱟᱨᱤᱯᱚᱫᱟ ᱛᱚᱦᱥᱤᱞᱫᱟᱨ, ᱡᱤᱞᱟ ᱥᱤᱠᱠᱷᱟ ᱚᱫᱷᱤᱠᱟᱨᱤ ᱟᱨ ᱵᱟᱨᱤᱯᱚᱫᱟ ᱵᱤᱰᱤᱳ ᱟᱨ ᱵᱟᱨᱤᱯᱚᱫᱟ ᱴᱟᱣᱩᱱ ᱯᱩᱞᱤᱥ ᱠᱚ ᱥᱮᱴᱮᱨ ᱞᱮᱱᱟ᱾ ᱥᱮᱴᱮᱨ ᱠᱟᱛᱮᱫ ᱩᱱᱠᱩ ᱜᱤᱫᱽᱨᱟᱹ ᱥᱟᱞᱟᱜ ᱠᱚ ᱜᱟᱯᱟᱞ ᱢᱟᱨᱟᱣ ᱞᱮᱱᱟ᱾ ᱜᱤᱫᱽᱨᱟᱹ ᱠᱚ ᱞᱟᱹᱭ ᱞᱮᱜᱼᱟ ᱫᱚ, ᱡᱟᱦᱟᱸ ᱢᱟᱛᱟᱞ ᱢᱟᱥᱴᱚᱨ ᱢᱮᱱᱟᱜ ᱠᱚᱣᱟ, ᱱᱩᱠᱩ ᱫᱚ ᱱᱚᱰᱮ ᱠᱷᱚᱱ ᱴᱨᱟᱱᱥᱯᱷᱟᱨ ᱠᱚᱯᱮ ᱟᱨ ᱮᱴᱟᱜ ᱢᱟᱥᱴᱚᱨ ᱟᱹᱜᱩ ᱠᱚᱯᱮ ᱢᱮᱱᱛᱮ ᱠᱚ ᱞᱟᱹᱭ ᱞᱮᱜᱼᱟ᱾ ᱚᱸᱰᱮ ᱜᱮ ᱵᱟᱨᱤᱯᱚᱫᱟ ᱴᱟᱣᱩᱱ ᱯᱩᱞᱤᱥ, ᱡᱟᱦᱟᱸ ᱫᱚ ᱟᱞᱠᱳᱦᱚᱞ ᱴᱮᱥᱴᱤᱝ ᱢᱮᱥᱤᱱ ᱦᱚᱸᱭ ᱟᱹᱜᱩ ᱛᱚᱨᱟ ᱞᱮᱜᱼᱟ ᱟᱨ ᱢᱟᱥᱴᱚᱨ ᱠᱚ ᱟᱞᱠᱳᱦᱚᱞ ᱞᱮ ᱴᱮᱥᱴᱤᱝ ᱞᱮᱫ ᱠᱚᱣᱟ, ᱡᱟᱦᱟᱸ ᱠᱷᱚᱱ ᱯᱩᱱᱭᱟᱹ ᱢᱟᱥᱴᱚᱨ ᱢᱟᱛᱟᱞ ᱢᱮᱱᱛᱮ ᱠᱚ ᱥᱟᱹᱵᱤᱛ ᱞᱮᱱᱟ᱾ ᱡᱤᱞᱟ ᱥᱤᱠᱠᱷᱟ ᱚᱫᱷᱤᱠᱟᱨᱤ ᱱᱚᱣᱟᱭ ᱢᱮᱱ ᱞᱮᱜᱼᱟ ᱫᱚ, ᱩᱱᱠᱩ ᱯᱩᱱᱭᱟᱹ ᱢᱟᱛᱟᱞ ᱢᱟᱥᱴᱚᱨ ᱫᱚ ᱛᱩᱨᱚᱱᱛ ᱮ ᱴᱨᱟᱱᱥᱯᱷᱟᱨ ᱠᱚᱣᱟ ᱢᱮᱱᱛᱮ᱾ ᱤᱱᱟᱹ ᱛᱟᱭᱚᱢ ᱜᱤᱫᱽᱨᱟᱹ ᱠᱚᱠᱚ ᱵᱮᱨᱮᱫ ᱞᱮᱱᱟ᱾ ᱧᱮᱞ ᱨᱮᱱᱟᱜ ᱱᱚᱣᱟ ᱜᱮ ᱵᱟᱹᱠᱤ ᱛᱟᱦᱮᱸᱭᱮᱱᱟ ᱫᱚ, ᱩᱱᱠᱩ ᱯᱩᱱᱭᱟᱹ ᱢᱟᱛᱟᱞ ᱢᱟᱥᱴᱚᱨ ᱪᱮᱛᱟᱱ ᱨᱮ ᱪᱮᱫ ᱞᱮᱠᱟᱱ ᱠᱟᱨᱡᱟᱱᱩᱥᱴᱷᱟᱱ ᱤᱫᱤᱜ ᱠᱟᱱᱟ ᱢᱮᱱᱛᱮ᱾ ᱥᱟᱝᱠᱷᱟᱵᱷᱟᱝᱜᱟ ᱠᱷᱚᱱᱟᱜ ᱡᱚᱜᱚᱱᱱᱟᱛᱷ ᱦᱮᱢᱵᱨᱚᱢᱟᱜ ᱨᱤᱯᱳᱨᱴ, ᱦᱚ ᱥᱟᱱᱛᱟᱲᱤ ᱱᱤᱭᱩᱡᱽ᱾ କଣ ପଢାନ୍ତି? ଲେକ୍ଚରର। ଆଉ ଜଣେ ଡାକନ୍ତୁ। ଆପଣଙ୍କ ନାଁ କଣ? ସନ୍ତୋଷ କୁମାର ମହାନ୍ତି। କଣ ପଢାନ୍ତି ଆପଣ?